ᱠᱚ ᱫᱤᱱ ᱞᱮᱠᱟ ᱜᱮ ᱥᱚᱦᱚᱨ ᱥᱮᱴᱮᱨᱮᱱ ᱛᱟᱵᱚᱱᱟ ᱱᱤᱭᱟᱹ ᱥᱤᱡᱤᱱ ᱨᱮ ᱮᱱᱴᱟᱨᱴᱮᱱᱢᱮᱱᱴ ᱤᱭᱩᱴᱤᱭᱩᱵ ᱪᱮᱱᱮᱞ ᱢᱟᱨᱯᱷᱚᱛ᱾ ᱤᱧ ᱵᱩᱫᱷᱞᱟᱞ ᱠᱤᱥᱠᱩ ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱛᱷᱟᱨᱰ ᱨᱟᱣᱩᱱᱰ, ᱭᱟᱱᱤ 3 ᱨᱟᱣᱩᱱᱰ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱵᱚᱱ ᱡᱚᱲᱟᱣ ᱵᱚᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱛᱟᱦᱮᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱡᱚᱛᱚ ᱠᱷᱚᱱ ᱞᱟᱦᱟ ᱨᱮ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱜᱚᱲᱚ ᱠᱚ ᱮᱢ ᱠᱟᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱤᱭᱩᱵ ᱪᱮᱱᱮᱞ ᱢᱟᱨᱯᱷᱚᱛ ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ ᱢᱮᱱᱟᱜᱼᱟ᱾ ᱟᱨ ᱟᱯᱮ ᱠᱚ ᱛᱟᱞᱟᱨᱮ ᱤᱧ ᱢᱤᱫᱴᱮᱡ ᱨᱟᱹᱥᱠᱟᱹ ᱥᱟᱸᱫᱮᱥ ᱤᱧ ᱥᱚᱫᱚᱨ ᱥᱮᱴᱮᱨ ᱟᱠᱟᱫ ᱛᱟᱵᱚᱱᱟ᱾ ᱥᱟᱱᱟᱢ ᱠᱚᱜᱮ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱭᱟᱹ ᱛᱷᱟᱨᱰ ᱨᱟᱣᱩᱱᱰ ᱨᱮ 20 ᱡᱚᱱᱟ ᱠᱚᱱᱴᱮᱥᱴᱮᱱᱴ ᱢᱮᱱᱟᱜ ᱠᱚᱣᱟ᱾ ᱟᱨ ᱱᱤᱭᱟᱹ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱡᱚᱛᱚ ᱠᱷᱚᱡ ᱢᱚᱡᱽ ᱚᱠᱚᱭ, ᱭᱟᱱᱤ ᱢᱚᱡᱽ, ᱭᱟᱱᱤ ᱚᱠᱚᱭᱟᱜ ᱯᱚᱭᱮᱱᱴ ᱰᱷᱮᱨ ᱦᱤᱡᱩᱜᱼᱟ, ᱟᱯᱮ ᱠᱚ ᱥᱟᱱᱟᱢ ᱠᱚ ᱠᱚᱢᱮᱱᱴ ᱛᱟᱵᱚᱱ ᱯᱮ᱾ ᱟᱨ ᱠᱚᱢᱮᱱᱴ ᱯᱮ ᱢᱤᱞᱟᱹᱣ ᱞᱮᱠᱷᱟᱡ ᱟᱞᱮ ᱛᱚᱨᱯᱚ ᱠᱷᱚᱡ ᱟᱯᱮ ᱟᱞᱮ 200 ᱨᱮᱱᱟᱜ ᱨᱤᱪᱟᱨᱡᱽ ᱞᱮ ᱵᱷᱚᱨᱟᱣ ᱯᱮᱭᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱚᱱᱟᱛᱮ 20 ᱡᱚᱱᱟ ᱠᱚᱱᱴᱮᱥᱴᱮᱱᱴ ᱟᱜ ᱜᱮ ᱵᱷᱤᱰᱤᱭᱳ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱨᱤᱪᱟᱨᱡᱽ ᱡᱤᱛᱟᱹᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱱᱟᱹ ᱵᱤᱞᱚᱢ ᱛᱮ ᱱᱤᱛᱚᱜ ᱤᱧ ᱪᱟᱞᱟᱜ ᱠᱟᱱ ᱛᱟᱵᱚᱱᱟ ᱥᱮᱨᱮᱧ ᱵᱷᱤᱰᱤᱭᱳ ᱥᱮᱫ᱾ ᱟᱨ ᱡᱟᱦᱟᱸᱭ ᱫᱚ ᱡᱟᱦᱟᱫᱟ ᱜᱟᱶᱯᱟᱞᱤᱠᱟ 2 ᱢᱚᱨᱚᱝ ᱠᱷᱚᱡ ᱥᱮᱨᱮᱧ ᱠᱟᱜ ᱛᱟᱵᱚᱱᱟ ᱠᱚᱱᱴᱮᱥᱴᱮᱱᱴ ᱱᱟᱢᱵᱟᱨ 61 ᱥᱚᱱᱮᱞᱟᱞ ᱢᱩᱨᱢᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱱᱤᱭᱟᱹ ᱥᱮᱨᱮᱧ ᱵᱷᱤᱰᱤᱭᱳ᱾ ᱡᱚᱦᱟᱨ, ᱤᱧ ᱥᱚᱱᱮᱞᱟᱞ ᱢᱩᱨᱢᱩ, ᱡᱟᱦᱟᱫᱟ ᱜᱟᱶᱯᱟᱞᱤᱠᱟ, ᱣᱟᱨᱰ ᱱᱚᱢᱵᱚᱨ 2, ᱢᱚᱨᱚᱝ ᱠᱷᱚᱱ᱾ ᱱᱚᱣᱟ ᱥᱤᱨᱡᱚᱱ ᱢᱤᱰᱤᱭᱟ ᱮᱱᱴᱟᱨᱴᱮᱱᱢᱮᱱᱴ ᱨᱮ ᱟᱯᱮ ᱠᱚᱣᱟᱜ ᱫᱟᱭᱟ ᱜᱚᱲᱚ ᱥᱚᱦᱚᱫ ᱛᱮ ᱟᱨ ᱡᱩᱨᱤ ᱢᱮᱢᱵᱟᱨᱥ ᱠᱚ ᱛᱟᱠᱚᱣᱟᱜ ᱫᱟᱭᱟ ᱜᱚᱲᱚ ᱥᱚᱦᱚᱫ ᱛᱮ ᱟᱹᱰᱤ ᱱᱟᱯᱟᱭ ᱱᱤᱭᱟᱹ ᱛᱷᱟᱨᱰ ᱨᱟᱣᱩᱱᱰ ᱨᱮᱠᱚ ᱟᱹᱜᱩ ᱟᱠᱟᱫᱤᱧᱟ᱾ ᱚᱱᱟ ᱧᱩᱛᱩᱢ ᱛᱮ ᱟᱹᱰᱤ ᱜᱩᱱᱢᱟᱱ ᱡᱚᱦᱟᱨ ᱮᱢ ᱠᱚ ᱠᱟᱱᱟ᱾ ᱟᱨ ᱫᱮᱞᱟ ᱛᱚᱵᱮ ᱱᱤᱭᱟᱹ ᱚᱠᱛᱮ ᱨᱮ ᱤᱧ ᱥᱚᱱᱮᱞᱟᱞ ᱢᱩᱨᱢᱩ, ᱠᱚᱱᱴᱮᱥᱴᱮᱱᱴ ᱱᱚᱢᱵᱚᱨ 61, ᱟᱯᱮ ᱠᱚ ᱛᱟᱞᱟᱨᱮ ᱢᱤᱫᱴᱮᱱ ᱥᱮᱨᱮᱧ ᱥᱮᱨᱮᱧ ᱫᱟ᱾ ᱟᱨ ᱱᱤᱭᱟᱹ ᱥᱮᱨᱮᱧ ᱟᱸᱡᱚᱢ ᱠᱟᱛᱮ ᱞᱟᱭᱤᱠ, ᱠᱚᱢᱮᱱᱴ ᱟᱯᱮ ᱟᱨ ᱯᱷᱤᱰᱵᱮᱠ ᱯᱮ ᱤᱢᱟᱹᱧᱟ᱾ ᱥᱤᱱᱟᱢ ᱞᱩᱴᱤ ᱪᱟᱯ ᱠᱩᱴᱤ ᱞᱩᱴᱤ ᱛᱟᱞᱟ ᱫᱚᱲᱚᱢᱟᱹᱧ ᱢᱮ᱾ ᱫᱤᱱᱟᱢ ᱞᱩᱴᱤ ᱪᱟᱯ ᱠᱩᱴᱤ ᱞᱩᱴᱤ ᱛᱟᱞᱟ ᱫᱚᱲᱚᱢᱟᱹᱧ ᱢᱮ᱾ ᱰᱟᱦᱟᱨ ᱢᱟᱧ ᱞᱮᱸᱡᱮᱫ ᱮᱱ, ᱫᱩᱞᱟᱹᱲ ᱨᱟᱥᱟ ᱦᱤᱸᱡᱤᱫ ᱮᱱ, ᱨᱚᱯᱚᱲ ᱞᱟᱸᱫᱟ ᱫᱚᱨᱮ ᱱᱟᱞᱩᱢ ᱵᱟᱹᱜᱤᱭᱟ᱾ ᱮ ᱦᱚᱯᱚᱱ ᱵᱤᱴᱤ, ᱨᱚᱯᱚᱲ ᱞᱟᱸᱫᱟ ᱫᱚᱨᱮ ᱱᱟᱞᱩᱢ ᱵᱟᱹᱜᱤᱭᱟ᱾ ᱥᱤᱱᱟᱢ ᱞᱩᱴᱤ ᱪᱟᱯ ᱠᱩᱴᱤ ᱞᱩᱴᱤ ᱛᱟᱞᱟ ᱫᱚᱲᱚᱢᱟᱹᱧ ᱢᱮ᱾ ᱫᱤᱱᱟᱢ ᱞᱩᱴᱤ ᱪᱟᱯ ᱠᱩᱴᱤ ᱞᱩᱴᱤ ᱛᱟᱞᱟ ᱫᱚᱲᱚᱢᱟᱹᱧ ᱢᱮ᱾ ᱰᱟᱦᱟᱨ ᱢᱟᱧ ᱞᱮᱸᱡᱮᱫ ᱮᱱ, ᱫᱩᱞᱟᱹᱲ ᱨᱟᱥᱟ ᱦᱤᱸᱡᱤᱫ ᱮᱱ, ᱨᱚᱯᱚᱲ ᱞᱟᱸᱫᱟ ᱫᱚᱨᱮ ᱱᱟᱞᱩᱢ ᱵᱟᱹᱜᱤᱭᱟ᱾ ᱮ ᱦᱚᱯᱚᱱ ᱵᱤᱴᱤ, ᱨᱚᱯᱚᱲ ᱞᱟᱸᱫᱟ ᱫᱚᱨᱮ ᱱᱟᱞᱩᱢ ᱵᱟᱹᱜᱤᱭᱟ᱾ ᱦᱮᱸᱫᱟ ᱦᱚᱯᱚᱱ ᱵᱤᱴᱤᱢ ᱪᱮᱠᱟ ᱠᱮᱫᱮᱭᱟ, ᱫᱩᱞᱟᱹᱲ ᱨᱮ ᱟᱞᱮ ᱵᱮᱴᱟᱢ ᱠᱚᱝᱠᱟ ᱠᱟᱫᱮᱭᱟ᱾ ᱵᱟᱝ ᱫᱚ ᱫᱟᱠᱟᱭ ᱡᱚᱢ, ᱵᱟᱝ ᱫᱚ ᱫᱟᱜ ᱮ ᱧᱩᱭ, ᱧᱤᱫᱟᱹᱭ ᱵᱮᱸᱜᱮᱫᱟ, ᱥᱤᱧᱮ ᱡᱟᱹᱯᱤᱫᱟ᱾ ᱫᱩᱞᱟᱹᱲ ᱨᱟᱥᱟ ᱫᱟᱱᱟ ᱨᱟᱥᱟᱢ ᱞᱮᱣᱦᱟᱣᱟᱫᱮᱭᱟ, ᱱᱟᱥᱤ ᱱᱟᱥᱤ ᱵᱟᱝ ᱛᱮᱜᱮᱢ ᱦᱮᱣᱟ ᱠᱮᱫᱮᱭᱟ, ᱦᱳ ᱦᱮᱣᱟ ᱠᱮᱫᱮᱭᱟ᱾ ᱟᱨ ᱫᱟᱱᱟ ᱵᱟᱝ ᱨᱮᱦᱚᱸ ᱫᱩᱡᱟᱱᱟ ᱫᱚ ᱫᱚᱣᱟᱹᱧ ᱢᱮ, ᱟᱨ ᱫᱟᱱᱟ ᱵᱟᱝ ᱨᱮᱦᱚᱸ ᱫᱩᱡᱟᱱᱟ ᱫᱚ ᱫᱚᱣᱟᱹᱧ ᱢᱮ᱾ ᱢᱚᱱᱮ ᱵᱟᱹᱱᱩᱜ ᱛᱟᱢ ᱨᱮᱦᱚᱸ ᱥᱮᱫᱟᱭ ᱠᱟᱛᱷᱟ ᱫᱤᱥᱟᱹ ᱛᱮ ᱨᱚᱦᱚᱲ ᱢᱮᱨᱟ ᱫᱚᱨᱮ ᱥᱟᱨᱮ ᱟᱹᱧ ᱢᱮ᱾ ᱮ ᱦᱚᱯᱚᱱ ᱵᱤᱴᱤ, ᱨᱚᱦᱚᱲ ᱢᱮᱨᱟ ᱫᱚᱨᱮ ᱥᱟᱨᱮ ᱟᱹᱧ ᱢᱮ᱾ ᱟᱫᱚ ᱵᱚᱭᱦᱟ ᱢᱤᱥᱤ ᱠᱚ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱥᱮᱨᱮᱧ ᱵᱷᱤᱰᱤᱭᱳ? ᱥᱟᱱᱟᱢ ᱴᱷᱮᱱ ᱱᱮᱦᱚᱨ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱛᱤᱱᱟᱹᱜ ᱵᱚᱭᱦᱟ ᱢᱤᱥᱤ ᱠᱚ ᱥᱮᱞᱮᱫ ᱠᱟᱱ 20 ᱡᱚᱱᱟ ᱠᱚᱱᱴᱮᱥᱴᱮᱱᱴ ᱵᱚᱭᱦᱟ ᱢᱤᱥᱤ ᱠᱚ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱱᱟᱢ ᱠᱚᱱᱴᱮᱥᱴᱮᱱᱴ ᱴᱷᱮᱱ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ ᱢᱮᱱᱛᱮ᱾ ᱟᱨ ᱛᱤᱱᱟᱹᱜ ᱵᱚᱱ ᱧᱮᱞᱮᱫ ᱠᱟᱱ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱴᱷᱮᱱ ᱦᱚᱸ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ᱾ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱤᱭᱟᱹ ᱛᱷᱟᱨᱰ ᱨᱟᱣᱩᱱᱰ ᱨᱮ ᱚᱠᱚᱭᱟᱜ ᱰᱷᱮᱨ ᱢᱟᱨᱠᱥ ᱦᱤᱡᱩᱜᱼᱟ, ᱩᱱᱠᱩ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱛᱷᱟᱨᱰ ᱨᱟᱣᱩᱱᱰ ᱨᱮ ᱚᱠᱚᱭᱟᱜ ᱢᱚᱡᱽ ᱥᱮᱨᱮᱧ ᱢᱮᱱᱟᱜᱼᱟ, ᱭᱟᱱᱤ ᱯᱚᱭᱮᱱᱴ ᱰᱷᱮᱨ ᱦᱤᱡᱩᱜᱼᱟ ᱢᱮᱱᱛᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱱᱤᱭᱟᱹ ᱫᱚ ᱚᱯᱷᱟᱨ ᱢᱮᱱᱟᱜᱼᱟ ᱥᱟᱱᱟᱢ ᱠᱚᱴᱷᱮᱱ᱾ ᱦᱮᱸ ᱢᱟ ᱛᱚᱵᱮ, ᱱᱤᱭᱟᱹ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱛᱟᱦᱮᱱᱟ᱾ ᱦᱮᱸ ᱢᱟ ᱛᱚᱵᱮ, ᱱᱮᱠᱥᱴ ᱵᱷᱤᱰᱤᱭᱳ ᱨᱮ ᱦᱤᱡᱩᱜ ᱵᱟᱪᱷᱟ ᱫᱚᱦᱚ ᱠᱟᱛᱮ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱰᱚᱵᱚᱜ ᱡᱚᱦᱟᱨ ᱜᱮ᱾